ᱨᱮᱭᱟᱜ ᱫᱟᱭᱮᱠ ᱛᱚᱧ ᱯᱟᱞᱚᱱᱟ᱾ ᱟᱨ ᱤᱧ ᱱᱤᱡ ᱠᱷᱩᱥᱤ ᱞᱮᱠᱟ ᱫᱚ ᱵᱟᱝ, ᱵᱤᱪᱠᱚᱢ ᱥᱚᱝᱵᱤᱫᱷᱟᱱ ᱨᱮ ᱚᱞᱠᱟᱱ ᱞᱮᱠᱟᱭ ᱤᱧ ᱪᱟᱞᱟᱣ ᱵᱮᱱᱟᱣᱟ᱾ ᱛᱟᱹᱨᱤᱠᱷ 27 ᱟᱜᱚᱥᱴ 2022, ᱥᱚᱢᱚᱭ 4ᱴᱟ 47᱾ ᱤᱧ ᱱᱤᱭᱟᱹ ᱮᱠᱨᱟᱨᱤᱧ ᱜᱚᱜ ᱮᱫ ᱠᱟᱱᱟ ᱡᱮ ᱥᱤᱨᱟᱢᱯᱩᱨ ᱥᱟᱱᱛᱟᱲ ᱠᱚᱞᱚᱱᱤ ᱟᱧᱪᱚᱞᱤᱠ ᱠᱚᱢᱤᱴᱤ ᱟᱥᱟᱲ ᱨᱮᱱ ᱵᱷᱟᱭᱤᱥ ᱯᱨᱮᱥᱤᱰᱮᱱᱴ ᱨᱮᱭᱟᱜ ᱫᱟᱭ ᱤᱧ ᱜᱚᱜ ᱮᱫ ᱠᱟᱱᱟ ᱟᱨ ᱥᱚᱝᱵᱤᱫᱷᱟᱱ ᱨᱮ ᱚᱞ ᱟᱠᱟᱱ ᱨᱮᱭᱟᱜ ᱫᱟᱭ ᱤᱧ ᱯᱟᱞᱚᱱᱟ᱾ ᱟᱨ ᱤᱧ ᱱᱤᱡ ᱠᱩᱥᱤ ᱞᱮᱠᱟ ᱫᱚ ᱵᱟᱝ, ᱵᱤᱪᱠᱚᱢ ᱥᱚᱝᱵᱤᱫᱷᱟᱱ ᱨᱮ ᱚᱞ ᱟᱠᱟᱱ ᱚᱱ ᱞᱮᱠᱟᱱ ᱪᱟᱞᱟᱣ ᱵᱟᱱᱟᱣᱟ᱾ ᱤᱧ ᱢᱟᱛᱤᱭᱟᱥ ᱢᱩᱨᱢᱩ᱾ ᱟᱥᱟᱢ ᱯᱚᱱᱚᱛ ᱨᱮ ᱥᱟᱱᱛᱟᱲ ᱥᱟᱶᱛᱟ ᱥᱚᱝᱜᱚᱴᱷᱚᱱ ᱠᱚ ᱟᱹᱰᱤ ᱠᱟᱡᱟᱠ ᱛᱮ ᱠᱟᱹᱢᱤ ᱠᱚ ᱮᱦᱚᱵ ᱟᱠᱟᱫᱟ᱾ ᱟᱯᱱᱟᱨᱟᱜ ᱦᱚᱠ ᱟᱹᱭᱫᱟᱹᱨ ᱟᱹᱫᱟᱹᱭ ᱨᱮ ᱡᱩᱢᱤᱫᱚᱜ ᱨᱮᱭᱟᱜ ᱠᱩᱨᱩᱢᱩᱴᱩ ᱧᱮᱞᱚᱜ ᱠᱟᱱᱟ᱾ ᱥᱚᱝᱜᱚᱴᱷᱚᱱ ᱨᱮᱭᱟᱜ ᱢᱟᱨᱮ ᱠᱚᱢᱤᱴᱤ ᱠᱚ ᱵᱷᱟᱸᱜᱚᱲ ᱠᱟᱛᱮ ᱱᱟᱣᱟ ᱠᱚᱢᱤᱴᱤ ᱠᱚ ᱵᱮᱨᱮᱫ ᱮᱫᱟ᱾ ᱱᱟᱣᱟ ᱱᱟᱣᱟ ᱡᱩᱣᱟᱹᱱ ᱠᱚ ᱠᱟᱹᱢᱤ ᱨᱮ ᱜᱚᱲᱚ ᱞᱟᱹᱜᱤᱫ ᱠᱚᱢᱤᱴᱤ ᱨᱮᱠᱚ ᱥᱮᱞᱮᱫᱚᱜ ᱠᱟᱱᱟ᱾ ᱟᱥᱟᱢ ᱯᱚᱱᱚᱛ ᱠᱩᱠᱲᱟᱡᱷᱟᱲ ᱡᱮᱞᱟ ᱥᱨᱤᱨᱟᱢᱯᱩᱨ ᱨᱮ All Adivasi Student Association of Assam Srirampur ᱟᱧᱪᱚᱞᱤᱠ committee ᱨᱮ ᱱᱟᱣᱟ ᱵᱟᱦᱟᱞᱤ ᱥᱚᱦᱮᱫ ᱠᱚ ᱠᱤᱨᱤᱭᱟᱹ ᱠᱚ ᱟᱛᱟᱝ ᱠᱮᱫᱟ᱾ ᱦᱚᱞᱟ ᱥᱨᱤᱨᱟᱢᱯᱩᱨ ᱫᱨᱳᱱᱟᱪᱟᱨᱡᱚ ᱤᱝᱞᱤᱥ ᱢᱤᱰᱤᱭᱟᱢ ᱥᱠᱩᱞ ᱨᱮ ᱠᱤᱨᱤᱭᱟᱹ ᱠᱚ ᱟᱛᱟᱝ ᱠᱮᱫᱟ ᱯᱨᱮᱥᱤᱰᱮᱱᱴ ᱞᱮᱠᱟᱛᱮ ᱡᱩᱨᱮᱱ ᱦᱟᱸᱥᱫᱟ, ᱡᱮᱱᱟᱨᱮᱞ ᱥᱮᱠᱨᱮᱴᱟᱨᱤ ᱞᱮᱠᱟᱛᱮ ᱢᱟᱱᱚᱛᱟᱱ ᱵᱩᱫᱷᱤᱨᱟᱢ ᱦᱟᱸᱥᱫᱟ ᱥᱟᱶᱛᱮ 31 ᱡᱚᱱᱟ ᱥᱚᱦᱮᱫ ᱦᱚᱸ ᱠᱤᱨᱤᱭᱟᱹ ᱠᱚ ᱟᱛᱟᱝ ᱠᱮᱫᱟ᱾ ᱚᱱᱟ ᱟᱛᱟᱝ ᱵᱟᱭᱥᱤ ᱨᱮ All Adivasi Student Association of Assam Kokrajhar ᱡᱮᱞᱟ ᱠᱚᱢᱤᱴᱤ ᱨᱮᱱ ᱯᱨᱮᱥᱤᱰᱮᱱᱴ ᱫᱤᱞᱤᱯ ᱢᱩᱨᱢᱩ, ᱢᱩᱱᱰᱟ ᱥᱟᱦᱤᱛᱭᱚ ᱥᱚᱵᱷᱟ ᱨᱮᱱ ᱯᱨᱮᱥᱤᱰᱮᱱᱴ ᱢᱮᱛᱷᱤᱭᱟᱥ ᱵᱟᱲ, ᱟᱥᱟ ᱠᱳᱠᱲᱟᱡᱷᱟᱲ ᱡᱮᱞᱟ ᱠᱚᱢᱤᱴᱤ ᱨᱮᱱ ᱡᱤ ᱮᱥ ᱵᱤᱥᱟᱞ ᱠᱚᱨᱢᱚᱠᱟᱨ, ᱚᱨᱜᱟᱱᱟᱭᱡᱤᱝ ᱥᱮᱠᱨᱮᱴᱟᱨᱤ ᱯᱚᱞ ᱴᱩᱰᱩ ᱥᱟᱶᱛᱮ ᱚᱱᱟ ᱴᱚᱴᱷᱟ ᱨᱮᱱ ᱢᱟᱹᱡᱷᱤ ᱯᱟᱨᱟᱱᱤᱠ ᱟᱨ ᱜᱟᱹᱠᱷᱩᱲ ᱫᱤᱥ ᱦᱩᱫᱤᱥᱟᱱ ᱠᱚ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱟᱞᱮ ᱨᱮᱱ ᱨᱤᱯᱳᱨᱴᱟᱨ ᱥᱤᱵᱞᱟᱞ ᱴᱩᱰᱩᱭ ᱵᱷᱮᱡᱟ ᱟᱠᱟᱫ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱢᱤᱢᱤᱫ ᱵᱚᱭᱦᱟ ᱠᱚ ᱡᱮᱢᱚᱱ ᱵᱚᱱ ᱜᱚᱲᱚ ᱫᱟᱲᱮᱭᱟᱜ ᱥᱚᱢᱟᱡᱽ ᱞᱟᱦᱟᱱᱛᱤ ᱨᱮ᱾ ᱛᱚ ᱚᱱᱟ ᱤᱭᱟᱹᱛᱮ ᱡᱮᱞᱟ ᱵᱟᱹᱭᱥᱤ ᱥᱮᱱ ᱠᱷᱚᱱ ᱟᱭᱢᱟ ᱟᱭᱢᱟ ᱥᱟᱨᱦᱟᱣ ᱟᱨ ᱡᱚᱦᱟᱨ ᱮᱢᱟ ᱯᱮ᱾ ᱛᱚᱵᱮ ᱱᱤᱭᱟᱹ ᱚᱠᱛᱮ ᱨᱮ ᱱᱚᱰᱮ ᱛᱤᱱᱟᱹᱜ ᱱᱮᱣᱛᱟ ᱠᱟᱛᱮ ᱢᱚᱦᱟᱥᱚᱭ ᱠᱚᱠᱚ ᱦᱮᱡ ᱥᱮᱴᱮᱨ ᱟᱠᱟᱱ, ᱩᱱᱠᱩ ᱟᱧᱪᱚᱞᱤᱠ ᱚᱠᱟ ᱫᱚ ᱞᱟᱦᱟ ᱪᱮᱫ ᱞᱮᱠᱟ ᱢᱚᱡᱽᱵᱩᱛ ᱛᱟᱦᱮᱸ ᱠᱟᱱᱟ, ᱚᱱᱠᱟ ᱡᱮᱢᱚᱱ ᱢᱚᱡᱽᱵᱩᱛ ᱠᱟᱛᱮ ᱢᱤᱢᱤᱫ ᱥᱚᱢᱚᱥᱥᱟ ᱠᱚ ᱡᱮᱢᱚᱱ ᱚᱱᱟ ᱥᱚᱢᱚᱥᱥᱟ ᱠᱚ ᱱᱤᱭᱮᱛᱮ, ᱚᱱᱟ ᱥᱚᱢᱚᱥᱥᱟ ᱪᱮᱫ ᱞᱮᱠᱟᱛᱮ ᱥᱚᱢᱟᱫᱷᱟᱱᱚᱜ ᱢᱤᱢᱤᱫ ᱰᱟᱦᱟᱨ ᱠᱚ ᱡᱮᱢᱚᱱ ᱠᱚᱨᱢᱚᱠᱟᱨ, ᱠᱚᱠᱲᱟ ᱡᱮᱞᱟ ᱵᱟᱹᱭᱥᱤ ᱟᱥᱟ ᱨᱮᱱ ᱡᱮᱱᱟᱨᱮᱞ ᱥᱮᱠᱨᱮᱴᱟᱨᱤ ᱠᱟᱹᱱᱟᱹᱧ ᱟᱥᱟᱢ ᱫᱤᱥᱚᱢ ᱨᱮᱱ᱾ ᱛᱚ ᱛᱮᱦᱮᱧᱟᱜ ᱚᱠᱟᱴᱟᱜ ᱠᱟᱨᱡᱚᱥᱩᱪᱤ ᱛᱟᱦᱮᱸ ᱠᱟᱱᱟ, ᱚᱱᱟ ᱫᱚ ᱥᱚᱯᱚᱛ ᱜᱨᱚᱦᱚᱱ, ᱳᱛᱷ ᱴᱮᱠᱤᱝ ᱯᱨᱳᱜᱨᱟᱢ ᱚᱠᱟᱴᱟᱜ ᱛᱟᱦᱮᱸ ᱠᱟᱱᱟ᱾ ᱟᱨ ᱪᱟᱞᱟᱣᱮᱱ ᱟᱜᱚᱥᱴ ᱪᱟᱸᱫᱳ ᱨᱮ 1 ᱛᱟᱹᱨᱤᱠᱷ ᱨᱮ ᱵᱮᱱᱟᱣ ᱞᱮᱱ, ᱵᱟᱸᱫᱷᱟᱣ ᱞᱮᱱ, ᱢᱮᱱᱠᱷᱟᱱ ᱥᱚᱝᱜᱚᱴᱷᱚᱱ ᱨᱮᱭᱟᱜ ᱢᱤᱫᱴᱮᱱ ᱱᱤᱭᱚᱢ ᱱᱤᱛᱤ ᱢᱮᱱᱟᱜᱼᱟ ᱡᱮ ᱥᱚᱝᱜᱚᱴᱷᱚᱱ ᱨᱮ ᱡᱩᱫᱤ ᱟᱹᱫᱤᱵᱟᱹᱥᱤ ᱪᱷᱟᱛᱨᱚ ᱥᱚᱝᱥᱛᱷᱟ ᱨᱮ ᱥᱚᱝᱜᱚᱴᱷᱚᱱ ᱨᱮ ᱱᱚᱣᱟ ᱢᱤᱫᱴᱮᱱ ᱱᱤᱭᱚᱢ ᱱᱤᱛᱤ ᱢᱮᱱᱟᱜᱼᱟ ᱡᱮ ᱚᱱᱟ ᱠᱚᱢᱤᱴᱤ ᱨᱮ ᱚᱱᱟ ᱵᱚᱞᱚ ᱞᱮᱱᱠᱷᱟᱡ ᱛᱚ ᱥᱚᱯᱚᱛ ᱜᱨᱚᱦᱚᱱ ᱢᱤᱫᱴᱮᱱ ᱮᱠᱨᱟᱨᱱᱟᱢᱟ ᱦᱩᱭᱩᱜ ᱡᱟᱹᱨᱩᱲᱟ᱾ ᱟᱨ ᱚᱱᱟ ᱨᱮᱭᱟᱜ ᱠᱟᱨᱡᱚᱥᱩᱪᱤ ᱜᱮ ᱛᱮᱦᱮᱧ ᱫᱚ ᱛᱟᱦᱮᱸ ᱠᱟᱱᱟ᱾ ᱟᱨ ᱚᱱᱠᱟ ᱞᱮᱠᱟᱛᱮ ᱪᱟᱞᱟᱣᱮᱱ 1 ᱛᱟᱹᱨᱤᱠᱷ, 1 ᱟᱜᱚᱥᱴ ᱨᱮ ᱯᱨᱮᱥᱤᱰᱮᱱᱴ ᱞᱮᱠᱟᱛᱮ ᱡᱚᱨᱮᱱ ᱦᱟᱸᱥᱫᱟ ᱟᱨ ᱥᱮᱠᱨᱮᱴᱟᱨᱤ ᱞᱮᱠᱟᱛᱮ ᱵᱩᱫᱷᱤᱨᱟᱢ ᱦᱮᱢᱵᱨᱚᱢ ᱩᱱᱠᱤᱱ ᱠᱤᱱ ᱵᱟᱪᱷᱟᱣ ᱞᱮᱱᱟ᱾ ᱥᱟᱶᱛᱮ 31 ᱡᱚᱱᱤᱭᱟ ᱠᱚᱢᱤᱴᱤ ᱢᱤᱫᱴᱮᱡ ᱜᱚᱴᱷᱚᱱ ᱠᱟᱱᱟ ᱟᱨ ᱚᱱᱟ ᱜᱚᱴᱷᱚᱱ ᱠᱚᱢᱤᱴᱤ ᱛᱮᱦᱮᱧ ᱯᱷᱩᱞ ᱯᱷᱞᱮᱡᱮᱰ ᱦᱩᱭᱩᱜ ᱠᱟᱱᱟ ᱟᱨ ᱯᱷᱩᱞ ᱯᱷᱞᱮᱡᱮᱰ ᱨᱮᱫᱚ ᱳᱛᱷ ᱴᱮᱠᱤᱝ ᱥᱮᱨᱮᱢᱚᱱᱤ ᱞᱮ ᱟᱥᱟ ᱥᱮᱫ ᱠᱷᱚᱱ ᱞᱮ ᱫᱚᱦᱚᱭᱮᱫᱟ᱾ ᱱᱚᱰᱮ ᱴᱟᱨᱜᱮᱴ ᱠᱟᱱᱟ, ᱡᱮᱦᱮᱛᱩ ᱟᱥᱟ ᱚᱠᱟᱴᱟᱜ ᱥᱚᱝᱜᱚᱴᱷᱚᱱ ᱠᱟᱱᱟ, ᱚᱱᱟ ᱫᱚ ᱪᱷᱟᱛᱨᱚ ᱩᱯᱚᱨ ᱨᱮ ᱵᱤᱥᱮᱥ ᱤᱭᱟᱹ ᱢᱮᱱᱟᱜᱼᱟ, ᱡᱟᱛᱮ ᱛᱮᱦᱮᱧ ᱧᱮᱞᱚᱜ ᱠᱟᱱᱟ ᱤᱱᱟᱹᱜ ᱫᱤᱱ ᱠᱚ ᱚᱞᱚᱜ ᱯᱟᱲᱦᱟᱜ ᱜᱤᱫᱽᱨᱟᱹ ᱱᱤᱛ ᱦᱟᱹᱵᱤᱡ ᱛᱮ ᱚᱱᱠᱟᱱᱟᱜ ᱥᱟᱠᱥᱮᱥ ᱵᱟᱠᱚ ᱦᱩᱭ ᱫᱟᱲᱮ ᱟᱠᱟᱫᱟ᱾ ᱡᱟᱦᱟᱸᱭ ᱠᱚ ᱥᱟᱠᱥᱮᱥᱚᱜ ᱠᱟᱱ ᱚᱠᱟᱴᱟᱜ ᱯᱟᱨᱥᱮᱱᱴᱮᱡᱽ ᱟᱹᱫᱤᱵᱟᱹᱥᱤ ᱥᱮ ᱥᱟᱱᱛᱟᱲ ᱡᱚᱱᱚᱜᱳᱥᱴᱷᱤ ᱥᱮ ᱩᱨᱟᱝ ᱡᱚᱱᱚᱜᱳᱥᱴᱷᱤ ᱵᱷᱤᱛᱨᱤ ᱨᱮ ᱚᱠᱟᱴᱟᱜ ᱯᱟᱨᱥᱮᱱᱴᱮᱡᱽ ᱦᱩᱭ ᱡᱟᱹᱨᱩᱲ ᱛᱟᱦᱮᱸ ᱠᱟᱱᱟ, ᱢᱮᱱᱠᱷᱟᱱ ᱚᱱᱟ ᱠᱷᱚᱱ ᱦᱚᱸ ᱵᱤᱪᱠᱚᱢ ᱠᱚᱢ ᱜᱮᱭᱟ ᱠᱚ᱾ ᱟᱨ ᱚᱱᱟ ᱛᱚᱫᱟᱨᱚᱠ ᱞᱟᱹᱜᱤᱫ ᱥᱟᱱᱛᱟᱲ ᱠᱚᱞᱚᱱᱤ ᱮᱨᱤᱭᱟ ᱨᱮ ᱡᱟᱛᱮ ᱯᱟᱹᱴᱷᱩᱣᱟᱹ ᱠᱚ ᱢᱟᱱᱮ ᱢᱤᱫᱴᱮᱱ ᱦᱟᱭ ᱮᱡᱩᱠᱮᱥᱚᱱ, ᱦᱟᱭ ᱠᱳᱣᱟᱞᱤᱯᱷᱤᱠᱮᱥᱚᱱ ᱠᱚ ᱦᱩᱭ ᱫᱟᱲᱮᱭᱟᱜ ᱟᱨ ᱢᱚᱡᱽ ᱨᱮᱝᱠ ᱛᱮᱠᱚ ᱩᱰᱩᱠ ᱫᱟᱲᱮᱭᱟᱜ, ᱚᱱᱟ ᱢᱤᱫᱴᱮᱱ ᱛᱚᱫᱟᱨᱚᱠ ᱛᱟᱦᱮᱱᱚᱜ ᱛᱟᱠᱚᱣᱟ᱾ ᱥᱟᱶ ᱥᱟᱶᱛᱮ ᱟᱥᱟ ᱫᱚ ᱱᱚᱣᱟ ᱦᱚᱸᱭ ᱜᱚᱴᱟᱭᱮᱫᱟ ᱡᱟᱛᱮ ᱥᱤᱨᱟᱢᱯᱩᱨ ᱟᱧᱪᱚᱞᱤᱠ ᱥᱟᱱᱛᱟᱲ ᱠᱚᱞᱚᱱᱤ ᱮᱨᱤᱭᱟ ᱨᱮ ᱚᱠᱟᱴᱟᱜ ᱦᱩᱭᱩᱜ ᱠᱟᱱ ᱰᱮᱵᱷᱞᱚᱯᱢᱮᱱᱴ ᱠᱷᱮᱛᱨᱚ ᱨᱮ, ᱠᱚᱞᱟ ᱥᱟᱝᱥᱠᱨᱤᱛᱤᱠ ᱠᱷᱮᱛᱨᱚ ᱨᱮ ᱥᱮ ᱵᱤᱵᱷᱤᱱᱱᱚ ᱠᱷᱮᱛᱨᱚ ᱨᱮ ᱡᱟᱛᱮ ᱩᱱᱱᱚᱛᱤ ᱦᱤᱡᱩᱜ, ᱚᱱᱟᱜᱮ ᱛᱮᱦᱮᱧᱟᱜ ᱢᱮᱱ ᱟᱨ ᱡᱚᱥ ᱢᱚᱛᱞᱚᱵ ᱥᱮ ᱟᱥᱟ ᱢᱳᱴᱤᱵᱷ ᱠᱟᱱᱟ, ᱡᱟᱛᱮ ᱥᱟᱱᱛᱟᱲ ᱠᱚᱞᱚᱱᱤ ᱦᱚᱛᱮ, ᱟᱧᱪᱚᱞᱤᱠ ᱦᱚᱛᱮ ᱛᱮ ᱱᱚᱣᱟ ᱠᱚ ᱠᱟᱹᱢᱤ ᱥᱟᱠᱥᱮᱥᱯᱷᱩᱞ ᱦᱩᱭᱩᱜ ᱫᱟᱨᱟᱭ ᱠᱟᱱ 3 ᱵᱚᱪᱷᱚᱨ ᱵᱷᱤᱛᱨᱤ ᱨᱮ᱾ ᱤᱧ ᱨᱟᱫᱷᱟᱱᱚᱜᱚᱨ ᱠᱷᱚᱱ ᱦᱤᱡᱩᱜ ᱠᱟᱱᱟ᱾ ᱛᱮᱦᱮᱧ ᱱᱚᱜᱼᱚᱭ ᱨᱟᱥᱛᱟ ᱠᱚᱨᱮ ᱦᱩᱲᱩ ᱠᱚ ᱨᱚᱦᱚᱭ ᱫᱟ, ᱚᱱᱟ ᱫᱚ ᱵᱷᱟᱜᱮ ᱩᱪᱤᱛ ᱦᱩᱭᱩᱜ ᱠᱟᱱᱟ? ᱵᱟᱝ, ᱚᱱᱟ ᱨᱟᱥᱛᱟ ᱫᱚᱢᱮ ᱠᱷᱟᱨᱟᱯ, ᱫᱚᱢᱮ ᱞᱚᱥᱚᱫ, ᱫᱚᱢᱮ ᱡᱷᱟᱢᱮᱞᱟ ᱪᱟᱞᱟᱜ ᱦᱤᱡᱩᱜ ᱨᱮᱱᱟᱜ ᱦᱩᱭᱩᱜ ᱠᱟᱱᱟ᱾ ᱚᱱᱟ ᱦᱚᱛᱮᱡ ᱛᱮ ᱱᱤᱝᱠᱟᱹ ᱚᱵᱚᱥᱛᱷᱟ ᱱᱚᱜᱼᱚᱭ ᱯᱮ ᱧᱮᱞᱮᱫ ᱜᱮᱭᱟ ᱛᱚ, ᱛᱤᱱᱟᱹᱜ ᱨᱟᱥᱛᱟ ᱠᱷᱟᱨᱟᱯ ᱟᱠᱟᱱᱟ᱾ ᱛᱤᱱᱟᱹᱜ ᱥᱟᱺᱜᱤᱧ ᱠᱷᱚᱱ ᱰᱷᱮᱠᱟ ᱟᱹᱜᱩᱭᱮᱫᱟ? ᱤᱧ ᱰᱷᱮᱠᱟ ᱟᱹᱜᱩᱭᱮᱫᱟᱹᱧ ᱛᱟ ᱢᱟᱱᱮ 1 ᱠᱤᱞᱳᱢᱤᱴᱟᱨ ᱥᱟᱺᱜᱤᱧ ᱠᱷᱚᱱ᱾ ᱱᱤᱛᱚᱜ ᱦᱚᱸ ᱞᱚᱥᱚᱫ ᱦᱟᱱᱛᱮ ᱦᱮᱸ, ᱞᱚᱥᱚᱫ, ᱦᱮᱸ, ᱢᱮᱱᱟᱜ ᱜᱮᱭᱟ ᱚᱱᱛᱮ 1 ᱠᱤᱞᱳᱢᱤᱴᱟᱨ ᱚᱵᱫᱤ᱾ ᱟᱢᱟᱜ ᱧᱩᱛᱩᱢ ᱫᱚ? ᱤᱧᱟᱹᱜ ᱧᱩᱛᱩᱢ ᱥᱳᱢᱵᱟᱨᱤ ᱢᱩᱨᱢᱩ᱾ ᱯᱚᱱᱚᱛ ᱨᱮ ᱟᱭᱢᱟ ᱞᱮᱠᱟᱱᱟᱜ ᱩᱛᱱᱟᱹᱣ ᱠᱟᱹᱢᱤ ᱜᱮ ᱦᱩᱭᱩᱜ ᱠᱟᱱᱟ, ᱢᱮᱱᱠᱷᱟᱱ ᱥᱟᱱᱛᱟᱲ ᱟᱹᱛᱩ ᱚᱲᱟᱜ ᱠᱚᱨᱮ ᱫᱚ ᱡᱟᱦᱟᱱ ᱩᱛᱱᱟᱹᱣ ᱞᱮᱠᱟᱱᱟᱜ ᱪᱤᱱᱦᱟᱹ ᱜᱮ ᱵᱟᱝ ᱧᱮᱞᱚᱜ ᱠᱟᱱᱟ᱾ ᱵᱟᱸᱠᱩᱲᱟ ᱡᱮᱞᱟ ᱨᱟᱱᱤᱵᱟᱸᱫᱷ ᱵᱞᱚᱠ ᱨᱩᱫᱽᱲᱟᱹ ᱜᱨᱟᱢ ᱯᱚᱧᱪᱟᱭᱮᱛ ᱟᱣᱛᱟ ᱨᱮᱱᱟᱜ ᱯᱟᱸᱡᱚᱱᱛᱚᱞᱟ ᱫᱚ ᱢᱤᱫ ᱥᱟᱱᱛᱟᱲ ᱫᱤᱠᱩ ᱢᱮᱥᱟ ᱟᱹᱛᱩ ᱠᱟᱱᱟ᱾ ᱚᱱᱟ ᱟᱹᱛᱩ ᱨᱮ ᱡᱟᱦᱟᱱ ᱦᱚᱨ ᱰᱟᱦᱟᱨ ᱵᱟᱹᱱᱩᱜᱼᱟ᱾ ᱮᱢᱵᱩᱞᱮᱱᱥ, ᱵᱤᱨᱫᱟᱹᱜᱟᱲ ᱨᱮᱱ ᱯᱟᱹᱴᱷᱩᱣᱟᱹ ᱠᱚ ᱦᱮᱡ ᱥᱮᱱ ᱨᱮ ᱟᱹᱰᱤ ᱜᱟᱱ ᱮᱴᱠᱮᱴᱚᱬᱮ ᱨᱮᱠᱚ ᱯᱟᱲᱟᱜᱼᱟ ᱚᱱᱟ ᱟᱹᱛᱩ ᱨᱮᱱ ᱦᱚᱲ ᱠᱚ᱾ ᱟᱛᱳ ᱦᱚᱲᱟᱜ ᱟᱹᱲᱤᱥ ᱵᱮᱡᱟᱨ ᱫᱚ ᱱᱚᱣᱟ ᱜᱮ, ᱵᱟᱸᱠᱩᱲᱟ ᱡᱮᱞᱟ ᱨᱮ ᱢᱤᱫᱴᱟᱝ ᱠᱮᱱᱫᱨᱤᱭᱚ ᱢᱚᱱᱛᱨᱤ ᱟᱨ ᱢᱤᱫᱴᱟᱝ ᱯᱚᱱᱚᱛ ᱢᱚᱱᱛᱨᱤ ᱢᱮᱱᱟᱜ ᱠᱤᱱ ᱨᱮᱦᱚᱸ ᱱᱚᱝᱠᱟ ᱦᱟᱞᱮ ᱰᱟᱞᱮ ᱢᱮᱱᱟᱜ ᱠᱚᱣᱟ ᱚᱱᱟ ᱟᱛᱳ ᱦᱚᱲ ᱠᱚ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱦᱮᱸ᱾ ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱦᱮᱸ, ᱟᱢᱟᱜ ᱩᱯᱨᱩᱢ ᱞᱟᱹᱭ ᱞᱮᱠᱷᱟᱱ ᱵᱷᱟᱜᱮ ᱫᱚ ᱦᱩᱭᱩᱜ ᱠᱟᱱᱟ ᱨᱩᱫᱽᱲᱟᱹ ᱜᱨᱟᱢ ᱯᱚᱧᱪᱟᱭᱮᱛ ᱨᱮᱱ ᱢᱮᱢᱵᱟᱨ ᱠᱟᱱᱟᱞᱤᱧ, 7 ᱱᱚᱢᱵᱚᱨ ᱥᱚᱝᱥᱚᱫ ᱨᱮᱱ᱾ ᱠᱚᱢᱚ 1, 2 ᱢᱮᱱᱟᱜᱼᱟ, ᱟᱹᱞᱤᱧ ᱫᱚ 1 ᱨᱮᱱ ᱠᱟᱱᱟᱞᱤᱧ, 1 ᱱᱚᱢᱵᱚᱨ ᱥᱚᱝᱥᱚᱫ ᱨᱮᱱ ᱢᱮᱢᱵᱟᱨ᱾ ᱧᱩᱛᱩᱢ ᱛᱟᱹᱞᱤᱧ ᱫᱚ ᱦᱩᱭᱩᱜ ᱠᱟᱱᱟ ᱥᱚᱛᱭᱮᱱᱫᱨᱚᱱᱟᱛᱷ ᱢᱩᱨᱢᱩ᱾ ᱟᱪᱪᱷᱟ, ᱱᱚᱰᱮ ᱟᱢᱟᱜ, ᱦᱮᱸ, ᱡᱚᱦᱟᱨ ᱜᱮ ᱜᱚᱢᱠᱮ᱾ ᱞᱟᱹᱭ ᱞᱮᱠᱷᱟᱱ ᱵᱷᱟᱜᱮᱜᱼᱟ᱾ ᱦᱮᱸ, ᱟᱹᱞᱤᱧᱟᱜ ᱩᱯᱨᱩᱢ ᱫᱚ ᱦᱩᱭᱩᱜ ᱨᱮᱱ ᱢᱮᱢᱵᱟᱨ ᱠᱟᱱᱟᱞᱤᱧ, 7 ᱱᱚᱢᱵᱚᱨ ᱥᱚᱝᱥᱚᱫ ᱨᱮᱱ᱾ 7 ᱱᱚᱢᱵᱚᱨ ᱫᱚ ᱦᱩᱭᱩᱜ ᱠᱟᱱᱟ ᱵᱟᱨᱭᱟ, 1, 2 ᱢᱮᱱᱟᱜᱼᱟ᱾ ᱛᱚ ᱟᱹᱞᱤᱧ ᱫᱚ 1 ᱱᱟᱢᱵᱟᱨ ᱥᱚᱝᱥᱚᱫ ᱨᱮᱱ᱾ ᱧᱩᱛᱩᱢ ᱛᱟᱹᱞᱤᱧ ᱫᱚ ᱥᱚᱛᱭᱮᱱᱫᱨᱚᱱᱟᱛᱷ ᱢᱩᱨᱢᱩ᱾ ᱛᱮᱦᱮᱧ ᱚᱱᱟ ᱨᱟᱥᱛᱟ ᱨᱮ ᱟᱢᱟᱜ ᱤᱭᱟᱹᱨᱮ, ᱥᱚᱝᱥᱚᱫ ᱨᱮ ᱦᱩᱲᱩ ᱠᱚ ᱨᱚᱦᱚᱭ, ᱪᱮᱫ ᱠᱷᱟᱹᱛᱤᱨ ᱦᱩᱲᱩ ᱠᱚ ᱨᱚᱦᱚᱭ? ᱦᱮᱸ, ᱦᱩᱲᱩ ᱫᱚ ᱨᱚᱦᱚᱭ ᱫᱚᱠᱚ ᱨᱚᱦᱚᱭᱮᱫᱟ, ᱧᱮᱞ ᱫᱚᱞᱤᱧ ᱧᱮᱞ ᱮᱫᱟ᱾ ᱚᱵᱚᱥᱥᱳᱭ ᱟᱹᱰᱤ ᱞᱟᱡᱟᱯᱟᱲᱟ ᱨᱮᱱᱟᱜ ᱠᱟᱛᱷᱟ᱾ ᱱᱚᱣᱟ ᱨᱟᱥᱛᱟ ᱤᱫᱤ ᱠᱟᱛᱮ ᱫᱚ ᱡᱚᱠᱷᱚᱱ ᱜᱮ ᱟᱹᱞᱤᱧ ᱢᱮᱢᱵᱟᱨ ᱞᱤᱧ ᱦᱩᱭ ᱠᱟᱱ ᱫᱚ, ᱱᱚᱣᱟ ᱨᱟᱥᱛᱟ ᱤᱫᱤ ᱠᱟᱛᱮ ᱟᱞᱮ ᱨᱩᱫᱽᱲᱟᱹ ᱜᱨᱟᱢ ᱯᱚᱧᱪᱟᱭᱮᱛ ᱨᱮ ᱯᱨᱚᱫᱷᱟᱱ ᱥᱟᱞᱟᱜ ᱥᱮ ᱟᱞᱮᱨᱮᱱ ᱯᱚᱧᱪᱟᱭᱮᱛ ᱨᱮ ᱡᱟᱦᱟᱸ ᱛᱤᱱᱟᱹᱜ ᱠᱚᱨᱢᱤ ᱠᱚ ᱢᱮᱱᱟᱜ ᱠᱚᱣᱟ, ᱡᱷᱚᱛᱚ ᱥᱟᱝᱜᱮ ᱨᱚᱯᱚᱲ ᱦᱩᱭ ᱠᱟᱱᱟ᱾ ᱮᱱᱛᱮ ᱨᱮᱦᱚᱸ ᱡᱮ ᱱᱚᱣᱟ ᱨᱮᱯᱷᱟᱨ ᱠᱟᱫᱟᱭ ᱯᱨᱚᱫᱷᱟᱱ ᱢᱮᱢ, ᱵᱤᱰᱤᱳ ᱥᱟᱝ ᱜᱟᱞᱢᱟᱨᱟᱣ ᱠᱟᱫᱟᱭ, ᱮᱱᱛᱮ ᱨᱮᱦᱚᱸ ᱵᱟᱝ ᱦᱩᱭ ᱠᱟᱱᱟ᱾ ᱟᱨ ᱛᱟᱯᱚᱨᱮ ᱡᱟᱦᱟᱸᱭ, ᱡᱷᱚᱛᱚ ᱦᱚᱲ ᱜᱮ ᱜᱟᱞᱢᱟᱨᱟᱣ ᱠᱚᱫᱚ ᱦᱩᱭ ᱠᱟᱱᱟ, ᱢᱮᱱ ᱦᱚᱸᱠᱚ ᱢᱮᱱ ᱠᱟᱜ ᱞᱤᱧᱟᱹ᱾ ᱟᱹᱞᱤᱧᱟᱜ ᱡᱟᱦᱟᱸ ᱛᱤᱱᱟᱹᱜ ᱪᱮᱥᱴᱟ ᱠᱟᱫᱟᱞᱤᱧ, ᱮᱱᱛᱮ ᱨᱮᱦᱚᱸ ᱵᱟᱝ ᱦᱩᱭ ᱠᱟᱱᱟ ᱱᱚᱣᱟ ᱫᱚ᱾ ᱢᱟᱱᱮ ᱟᱹᱞᱤᱧ ᱫᱚ ᱡᱟᱦᱟᱸ ᱠᱚ ᱨᱤᱯᱳᱨᱴ ᱟᱹᱞᱤᱧᱟ, ᱚᱱᱟ ᱜᱮᱞᱤᱧ ᱮᱢ ᱠᱟᱫᱟ ᱯᱚᱧᱪᱟᱭᱮᱛ ᱨᱮ᱾ ᱟᱨ ᱛᱟᱯᱚᱨᱮ ᱵᱞᱚᱠ ᱠᱷᱚᱱᱟᱜ, ᱥᱛᱚᱨ ᱠᱷᱚᱱᱟᱜ ᱦᱚᱸ ᱵᱤᱰᱤᱳ ᱥᱟᱨᱮ ᱦᱮᱡ ᱠᱟᱱᱟᱭ, ᱧᱮᱞ ᱤᱫᱤ ᱠᱟᱫᱟᱭ᱾ ᱛᱟᱯᱚᱨᱮ ᱯᱟᱸᱪ ᱪᱷᱚᱴᱤ ᱯᱟᱲᱟ ᱦᱩᱭ ᱠᱟᱱᱟ ᱫᱚᱨᱠᱷᱟᱥᱛᱚ, ᱚᱱᱟ ᱦᱚᱸ ᱡᱚᱢᱟ ᱦᱩᱭ ᱠᱟᱱᱟ᱾ ᱛᱟ ᱥᱚᱛᱛᱮᱣ ᱵᱟᱝ ᱦᱩᱭ ᱠᱟᱱᱟ᱾ ᱟᱫᱚ ᱟᱹᱞᱤᱧ ᱫᱚ ᱟᱫᱚ ᱪᱮᱫ ᱞᱤᱧ ᱪᱤᱠᱟᱹᱭᱟ? ᱠᱷᱟᱨᱟᱯ ᱫᱚᱞᱤᱧ ᱵᱩᱡᱷᱟᱹᱣ ᱮᱫᱟ ᱡᱮ ᱟᱹᱞᱤᱧᱟᱜ ᱠᱤ ᱚᱥᱩᱵᱤᱫᱷᱟ ᱦᱩᱭ ᱦᱚᱪᱚᱜᱼᱟ, ᱱᱚᱣᱟ ᱫᱚ ᱵᱟᱹᱞᱤᱧ ᱠᱷᱚᱡᱚᱜ ᱠᱟᱱᱟ ᱡᱟᱛᱮ ᱦᱩᱭᱩᱜ ᱢᱟ, ᱱᱚᱣᱟ ᱛᱚ ᱟᱹᱞᱤᱧ ᱫᱚᱞᱤᱧ ᱪᱟᱭ ᱠᱟᱱᱟ ᱛᱚ᱾ ᱠᱤᱱᱛᱩ ᱡᱩᱫᱤ ᱵᱟᱝ ᱦᱩᱭᱩᱜᱼᱟ, ᱟᱨᱚ ᱛᱚ ᱪᱮᱛᱟᱱ ᱞᱮᱵᱮᱞ ᱨᱮᱱ ᱦᱚᱲ ᱢᱮᱱᱟᱜ ᱠᱚᱣᱟ, ᱯᱚᱧᱪᱟᱭᱮᱛ ᱥᱚᱢᱤᱛᱤ, ᱡᱮᱞᱟ ᱯᱚᱨᱤᱥᱚᱫᱽ, ᱠᱤᱱᱛᱩ ᱡᱩᱫᱤ ᱵᱟᱝ ᱦᱩᱭ ᱞᱮᱱᱠᱷᱟᱱ ᱫᱚ ᱟᱹᱞᱤᱧ ᱫᱚ ᱪᱮᱫ ᱦᱚᱸ ᱚᱦᱚᱞᱤᱧ ᱪᱤᱠᱟᱹ ᱠᱮᱭᱟ᱾ ᱟᱨ ᱢᱤᱫ ᱫᱷᱟᱣ ᱧᱩᱛᱩᱢ ᱵᱮᱱ ᱞᱟᱹᱭ ᱞᱮᱠᱷᱟᱱ ᱵᱷᱟᱜᱮ ᱠᱚᱜᱼᱟ᱾ ᱦᱮᱸ, ᱟᱹᱞᱤᱧᱟᱜ ᱫᱚ ᱥᱚᱛᱭᱮᱱᱫᱨᱚᱱᱟᱛᱷ ᱢᱩᱨᱢᱩ᱾ ᱚᱲᱟᱜ ᱫᱚ? ᱚᱲᱟᱜ ᱫᱚ ᱯᱟᱸᱡᱟᱱᱛᱚᱞᱟ ᱨᱮ᱾